ᱟᱨ ᱱᱚᱰᱮ ᱜᱚᱜᱚ ᱦᱚᱲ ᱠᱚ ᱵᱤᱥᱮᱥ ᱠᱟᱨ ᱡᱟ ᱯᱮ ᱦᱮᱡ ᱟᱠᱟᱱᱟ, ᱱᱚᱣᱟ ᱥᱟᱱᱛᱷᱟᱞ ᱯᱟᱨᱜᱟᱱᱟ ᱫᱚ ᱵᱟᱝ, ᱯᱩᱨᱟᱹ ᱡᱷᱟᱲᱠᱷᱚᱸᱰ ᱨᱤᱧ ᱧᱮᱞ ᱞᱮᱫᱟ, ᱟᱵᱚᱨᱮᱱ ᱜᱚᱜᱚ ᱦᱚᱲ ᱠᱚ ᱦᱟᱴ ᱵᱟᱡᱟᱨ ᱠᱚᱨᱮ, ᱫᱟᱨᱮ ᱵᱩᱴᱟᱹ ᱨᱮ ᱦᱟᱺᱰᱤ ᱯᱟᱹᱣᱨᱟᱹ ᱯᱮ ᱟᱠᱷᱨᱤᱧ ᱮᱫᱟ᱾ ᱵᱚᱦᱚᱜ ᱨᱮ ᱦᱟᱺᱰᱤ ᱯᱟᱹᱣᱨᱟᱹ ᱫᱤᱯᱤᱞ ᱠᱟᱛᱮ ᱯᱮ ᱤᱫᱤᱭᱮᱫᱟ ᱟᱨ ᱦᱟᱴ ᱵᱟᱡᱟᱨ ᱨᱮᱯᱮ ᱟᱠᱷᱨᱤᱧ ᱮᱫᱟ᱾ ᱱᱚᱣᱟ ᱟᱯᱮ ᱥᱮᱱ ᱠᱷᱚᱱᱤᱧ ᱱᱮᱦᱚᱨᱚᱜ ᱠᱟᱱᱟ, ᱱᱚᱣᱟ ᱦᱟᱺᱰᱤ ᱯᱟᱹᱣᱨᱟᱹ ᱫᱚ ᱟᱞᱚ ᱟᱠᱷᱨᱤᱧᱟᱯᱮ᱾ ᱱᱚᱣᱟᱛᱮ ᱢᱟᱱ ᱥᱚᱢᱢᱟᱱ ᱫᱚ ᱵᱟᱯᱮ ᱧᱟᱢᱟ᱾ ᱛᱷᱚᱲᱟ ᱜᱟᱱ ᱯᱚᱭᱥᱟ ᱞᱟᱹᱜᱤᱫ ᱛᱮ ᱯᱩᱨᱟᱹ ᱥᱚᱢᱟᱡᱽ ᱵᱟᱹᱲᱤᱡᱚᱜ ᱠᱟᱱ ᱛᱟᱵᱚᱱᱟ᱾ ᱚᱱᱟᱛᱮ ᱦᱟᱺᱰᱤ ᱯᱟᱹᱣᱨᱟᱹ ᱨᱮᱭᱟᱜ ᱴᱩᱠᱩᱡ ᱜᱤᱰᱤ ᱯᱮ ᱟᱨ ᱥᱚᱨᱠᱟᱨᱟᱜ ᱭᱳᱡᱽᱱᱟ ᱫᱤᱯᱤᱞ ᱯᱮ᱾ ᱟᱯᱮ ᱞᱟᱹᱜᱤᱫ ᱯᱷᱩᱞᱳ ᱡᱷᱟᱱᱳ ᱟᱥᱤᱨᱵᱟᱫᱽ ᱭᱳᱡᱽᱱᱟᱧ ᱟᱹᱜᱩ ᱟᱠᱟᱫᱼᱟ᱾ ᱡᱟᱜᱮ ᱠᱟᱹᱢᱤ ᱥᱟᱱᱟᱭᱮᱫ ᱯᱮᱭᱟ, ᱚᱱᱟ ᱠᱟᱹᱢᱤ ᱯᱮ᱾ ᱵᱟᱯᱞᱟ ᱵᱤᱦᱟᱹ ᱨᱮᱭᱟᱜ ᱠᱟᱹᱢᱤ ᱫᱚ ᱱᱤᱛ ᱫᱚ ᱛᱷᱚᱲᱟ ᱵᱚᱱᱫᱚ ᱦᱩᱭᱩᱜ ᱛᱟᱵᱚᱱᱟ᱾ ᱯᱟᱹᱦᱤᱞ ᱚᱞ ᱯᱟᱲᱦᱟᱣ ᱦᱩᱭᱩᱜ ᱛᱟᱵᱚᱱᱟ, ᱟᱯᱱᱟᱨ ᱡᱟᱸᱜᱟ ᱨᱮ ᱛᱤᱸᱜᱩ ᱦᱩᱭᱩᱜ ᱛᱟᱵᱚᱱᱟ, ᱛᱚᱵᱮ ᱜᱮ ᱱᱚᱣᱟ ᱠᱟᱹᱢᱤ ᱦᱩᱭᱩᱜ ᱛᱟᱵᱚᱱᱟ᱾ ᱚᱱᱟ ᱴᱷᱮᱞᱟ ᱨᱮ ᱜᱩᱯᱪᱩᱯ ᱟᱠᱷᱨᱤᱧ ᱟᱠᱷᱨᱤᱧ ᱠᱟᱛᱮ ᱫᱩ ᱛᱟᱞᱞᱟ ᱚᱲᱟᱜ ᱠᱚ ᱵᱮᱱᱟᱣ ᱮᱫᱟ᱾ ᱚᱱᱠᱟ ᱜᱮ ᱟᱵᱚ ᱦᱚᱸ ᱠᱩᱨᱩᱢᱩᱴᱩ ᱦᱩᱭᱩᱜ ᱛᱟᱵᱚᱱᱟ ᱟᱨ ᱤᱢᱟᱱᱫᱟᱨᱤ ᱛᱮ ᱠᱟᱹᱢᱤ ᱦᱩᱭᱩᱜ ᱛᱟᱵᱚᱱᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾ ᱥᱩᱱᱫᱚᱨ ᱯᱟᱦᱟᱲᱤ ᱯᱨᱚᱠᱷᱚᱸᱰ ᱠᱷᱚᱱ ᱯᱮ ᱥᱚᱦᱚᱨ ᱥᱮᱴᱮᱨ ᱟᱠᱟᱱ ᱪᱟᱥᱟ ᱵᱟᱥᱟ ᱦᱚᱲ ᱠᱚ, ᱜᱚ ᱵᱟᱵᱟ ᱵᱚᱭᱦᱟ ᱢᱤᱥᱨᱟ ᱠᱚ, ᱟᱨ ᱢᱚᱧᱪ ᱨᱮᱠᱚ ᱫᱩᱲᱩᱵ ᱟᱠᱟᱱ ᱜᱳᱰᱰᱟ ᱡᱤᱞᱟ ᱨᱮᱱ ᱟᱨ ᱥᱟᱱᱛᱷᱟᱞ ᱯᱟᱨᱜᱟᱱᱟ ᱡᱤᱞᱟ, ᱥᱟᱱᱛᱷᱟᱞ ᱯᱟᱨᱜᱟᱱᱟ ᱯᱨᱚᱢᱚᱱᱰᱚᱞ ᱨᱮᱱ ᱥᱟᱱᱟᱢ ᱵᱟᱹᱨᱤᱭᱟᱹ ᱯᱚᱫᱟᱫᱷᱤᱠᱟᱨᱤ ᱠᱚ ᱟᱨ ᱟᱵᱚᱨᱮᱱ ᱢᱟᱹᱡᱷᱤ ᱦᱟᱲᱟᱢ, ᱜᱚᱰᱮᱛ, ᱱᱟᱭᱠᱮ ᱠᱚ, ᱥᱟᱱᱟᱢ ᱠᱷᱚᱱ ᱯᱟᱹᱦᱤᱞ ᱟᱹᱞᱤᱧ ᱥᱮᱱ ᱠᱷᱚᱱ ᱱᱚᱣᱟ ᱠᱟᱨᱭᱚᱠᱨᱚᱢ ᱨᱮ ᱥᱮᱴᱮᱨᱚᱜ ᱞᱟᱹᱜᱤᱫ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱞᱤᱧ ᱮᱢᱟ ᱯᱮ ᱠᱟᱱᱟ᱾ ᱮᱠᱷᱮᱱ ᱠᱷᱮᱛ ᱵᱟᱹᱫᱽ ᱨᱮᱜᱮ ᱮᱠᱷᱮᱱ ᱟᱵᱚ ᱪᱟᱥᱟ ᱵᱟᱥᱟ ᱫᱚ ᱵᱟᱵᱚᱱ ᱪᱟᱥᱟ ᱵᱟᱥᱟᱭᱟ᱾ ᱱᱤᱛ ᱱᱚᱣᱟ ᱞᱮ ᱵᱮᱵᱚᱥᱛᱷᱟᱭᱮᱫᱟ ᱠᱤ ᱠᱷᱮᱛ ᱵᱟᱹᱫᱽ ᱨᱮ ᱡᱟᱦᱟᱸ ᱞᱮᱠᱟ ᱫᱟᱜ ᱥᱮᱴᱮᱨᱚᱜ ᱠᱟᱱᱟ, ᱫᱟᱜ ᱫᱤᱱ ᱨᱮ ᱚᱱᱠᱟ ᱜᱮ ᱟᱵᱚᱣᱟᱜ ᱴᱟᱺᱰᱤ ᱠᱚᱨᱮ ᱪᱤᱠᱟᱹᱛᱮ ᱫᱟᱜ ᱛᱟᱦᱮᱱᱟ, ᱫᱟᱜ ᱥᱮᱴᱮᱨᱚᱜᱼᱟ, ᱚᱱᱟ ᱞᱟᱹᱜᱤᱫ ᱦᱚᱸ ᱭᱳᱡᱽᱱᱟ ᱞᱮ ᱵᱮᱱᱟᱣ ᱮᱫᱟ, ᱛᱟᱠᱤ ᱟᱵᱚᱣᱟᱜ ᱴᱟᱺᱰᱤ ᱠᱚ ᱟᱨᱚ ᱵᱟᱹᱲᱛᱤ ᱟᱞᱚ ᱛᱟᱦᱮᱱ ᱢᱟ᱾ ᱟᱭᱢᱟ ᱭᱳᱡᱽᱱᱟ, ᱤᱱᱟᱹᱜ ᱭᱳᱡᱽᱱᱟ ᱞᱮ ᱵᱮᱱᱟᱣ ᱮᱫᱟ᱾ ᱟᱯᱮ ᱯᱮ ᱵᱟᱲᱟᱭᱟ, ᱟᱵᱚ ᱱᱤᱛ ᱫᱤᱥᱚᱢ ᱨᱮ ᱢᱤᱫᱴᱟᱝ ᱦᱚᱸ ᱦᱟᱲᱟᱢ ᱵᱩᱲᱦᱤ ᱵᱤᱱᱟ ᱯᱮᱱᱥᱚᱱ ᱛᱮ ᱵᱟᱹᱱᱩᱜ ᱠᱚᱣᱟ᱾ ᱞᱟᱜᱽᱵᱷᱟᱜᱽ ᱥᱟᱱᱟᱢ ᱠᱚ ᱯᱮᱱᱥᱚᱱ ᱯᱮ ᱧᱟᱢ ᱮᱫᱟ᱾ ᱢᱤᱫᱴᱟᱝ ᱦᱚᱸ ᱵᱤᱠᱞᱟᱝ ᱦᱚᱲ ᱵᱟᱹᱱᱩᱜ ᱠᱚᱣᱟ ᱡᱟ ᱵᱤᱱᱟ ᱯᱮᱱᱥᱚᱱ ᱛᱮ ᱢᱮᱱᱟᱭᱟ᱾ ᱢᱤᱫᱴᱟᱝ ᱦᱚᱸ ᱨᱟᱺᱰᱤ ᱜᱚᱜᱚ ᱦᱚᱲ ᱠᱚ ᱵᱟᱹᱱᱩᱜ ᱠᱚᱣᱟ ᱡᱟ ᱯᱮᱱᱥᱚᱱ ᱵᱟᱠᱚ ᱧᱟᱢ ᱮᱫᱟ᱾ ᱥᱟᱱᱟᱢ ᱠᱚ ᱯᱟᱸᱡᱟ ᱯᱟᱸᱡᱟ ᱠᱟᱛᱮ ᱞᱮ ᱯᱮᱱᱥᱚᱱ ᱞᱮ ᱮᱢᱟ ᱠᱚ ᱠᱟᱱᱟ᱾ ᱟᱨ ᱱᱤᱛ ᱡᱟ ᱜᱮ ᱠᱚ ᱵᱟᱧᱪᱟᱣ ᱠᱟᱱᱟ ᱟᱨ ᱡᱟ ᱠᱚ ᱦᱟᱲᱟᱢᱚᱜ ᱠᱟᱱ ᱛᱟᱵᱚᱱᱟ, ᱛᱩᱨᱟᱹᱱᱛ ᱟᱯᱮ ᱵᱞᱚᱠ ᱠᱟᱨᱭᱟᱞᱚᱭ ᱥᱮᱴᱮᱨᱚᱜ ᱯᱮ ᱟᱨ ᱟᱯᱱᱟᱨ ᱯᱮᱱᱥᱚᱱ ᱨᱮᱭᱟᱜ ᱠᱟᱨᱰ ᱵᱮᱱᱟᱣ ᱦᱚᱪᱚ ᱠᱚᱯᱮ᱾ ᱱᱤᱛ ᱫᱟᱞᱟᱞ ᱨᱮᱭᱟᱜ ᱫᱚ ᱵᱟᱹᱱᱩᱜᱼᱟ ᱠᱟᱹᱢᱤ᱾ ᱱᱤᱛ ᱠᱟᱹᱱᱩᱱ ᱜᱮ ᱱᱚᱝᱠᱟᱧ ᱵᱮᱱᱟᱣᱟᱫ ᱯᱮᱭᱟ ᱠᱤ ᱦᱟᱲᱟᱢ, ᱵᱩᱲᱦᱤ, ᱵᱤᱠᱞᱟᱝ, ᱵᱤᱫᱷᱣᱟ ᱯᱮᱱᱥᱚᱱ ᱥᱮᱱ ᱠᱟᱛᱮ ᱛᱩᱨᱟᱹᱱᱛ ᱵᱮᱱᱟᱜ ᱛᱟᱯᱮᱭᱟ᱾ ᱵᱟᱠᱷᱟᱡ 2019 ᱠᱷᱚᱱ ᱯᱟᱹᱦᱤᱞ ᱡᱟᱵ ᱟᱵᱚᱣᱟᱜ ᱥᱚᱨᱠᱟᱨ ᱵᱟᱝ ᱛᱟᱦᱮᱸ ᱞᱮᱱᱟ, ᱩᱱ ᱡᱚᱠᱷᱚᱱ ᱟᱞᱮ ᱩᱰᱟᱹᱜ ᱜᱟᱹᱰᱤ ᱛᱮᱞᱮ ᱵᱟᱞᱮ ᱥᱮᱱ ᱫᱟᱲᱮᱭᱟᱜ ᱠᱟᱱ ᱛᱟᱦᱮᱸᱫ᱾ ᱩᱱ ᱡᱚᱠᱷᱚᱱ ᱟᱹᱛᱩ ᱟᱹᱛᱩ ᱞᱮ ᱫᱟᱬᱟᱱ ᱠᱟᱱ ᱛᱟᱦᱮᱸᱫ, ᱟᱨ ᱟᱭᱢᱟ ᱦᱟᱲᱟᱢ ᱵᱩᱲᱦᱤ, ᱨᱟᱺᱰᱤ ᱜᱚᱜᱚ ᱦᱚᱲ ᱠᱚ, ᱵᱤᱠᱞᱟᱝ ᱠᱚ ᱟᱹᱛᱩ ᱨᱮᱠᱚ ᱛᱟᱦᱮᱱ ᱠᱟᱱ ᱛᱟᱦᱮᱸᱫ ᱟᱨ ᱯᱮᱱᱥᱚᱱ ᱵᱟᱠᱚ ᱧᱟᱢᱮᱫ ᱛᱟᱦᱮᱸᱫ᱾ ᱟᱭᱢᱟ ᱡᱤᱱᱤᱥ ᱟᱵᱚ ᱫᱚᱨᱠᱟᱨ ᱢᱟ ᱢᱮᱱᱟᱜ ᱛᱟᱵᱚᱱ ᱜᱮᱭᱟ, ᱞᱮᱠᱤᱱ ᱱᱚᱣᱟ ᱠᱚ ᱢᱤᱫᱴᱟᱝ ᱵᱟᱨᱭᱟ ᱢᱩᱞ ᱡᱤᱱᱤᱥ ᱡᱚ ᱛᱟᱦᱮᱸ ᱞᱮᱱᱟ, ᱵᱟᱝ ᱚᱠᱚᱭ ᱢᱚᱱᱛᱨᱤ ᱴᱷᱮᱱ, ᱵᱟᱝ ᱚᱠᱚᱭ ᱵᱤᱫᱷᱟᱭᱚᱠ ᱴᱷᱮᱱ, ᱵᱟᱝ ᱚᱠᱚᱭ ᱮᱢᱯᱤ ᱴᱷᱮᱱ ᱱᱚᱣᱟ ᱨᱮᱭᱟᱜ ᱥᱚᱢᱚᱥᱭᱟ ᱨᱮᱭᱟᱜ ᱥᱚᱢᱟᱫᱷᱟᱱ ᱛᱟᱦᱮᱸ ᱞᱮᱱᱟ᱾ 20 ᱵᱚᱪᱷᱚᱨ ᱱᱚᱣᱟ ᱫᱤᱥᱚᱢ ᱨᱮ ᱡᱟᱦᱟᱸᱭ ᱦᱚᱲ ᱠᱚ ᱱᱚᱣᱟ ᱫᱤᱥᱚᱢ ᱠᱚ ᱪᱟᱞᱟᱣ ᱵᱟᱱᱟᱣ ᱠᱮᱫᱟ, ᱱᱚᱰᱮ ᱨᱮᱱ ᱦᱚᱲ ᱠᱚᱣᱟᱜ ᱨᱮᱸᱜᱮᱡ ᱱᱟᱪᱟᱨ ᱟᱨ ᱟᱹᱛᱩ ᱫᱤᱥᱚᱢ ᱵᱟᱠᱷᱨᱟ ᱩᱱᱠᱩᱣᱟᱜ ᱪᱮᱫ ᱦᱚᱸ ᱫᱟᱭᱟ ᱢᱟᱭᱟ ᱵᱟᱝ ᱛᱟᱦᱮᱸ ᱞᱮᱱᱟ᱾ ᱚᱱᱟᱛᱮ ᱱᱚᱣᱟ ᱠᱟᱹᱱᱩᱱ ᱜᱮ ᱵᱟᱠᱚ ᱵᱮᱱᱟᱣᱮᱫ ᱛᱟᱦᱮᱸᱫ᱾ ᱟᱵᱚᱣᱟᱜ ᱥᱚᱨᱠᱟᱨ ᱦᱮᱡ ᱮᱱᱟ, ᱥᱟᱱᱟᱢ ᱠᱷᱚᱱ ᱯᱟᱹᱦᱤᱞ ᱟᱯᱮ ᱯᱮ ᱫᱤᱥᱟᱹᱭᱮᱫᱟ, ᱟᱭᱢᱟ ᱦᱚᱲ ᱵᱞᱚᱠ ᱠᱟᱨᱭᱟᱞᱚᱭ ᱵᱟᱯᱮ ᱧᱮᱞ ᱠᱟᱜᱼᱟ, ᱟᱭᱢᱟ ᱦᱚᱲ ᱡᱤᱞᱟ ᱠᱟᱨᱭᱟᱞᱚᱭ ᱵᱟᱠᱚ ᱧᱮᱞ ᱠᱟᱜᱼᱟ, ᱞᱮᱠᱤᱱ ᱯᱚᱧᱪᱟᱭᱮᱛ ᱯᱚᱧᱪᱟᱭᱮᱛ ᱨᱮ ᱟᱵᱚ ᱱᱚᱝᱠᱟ ᱜᱮ ᱯᱟᱱᱰᱟᱞ ᱞᱟᱜᱟᱣ ᱞᱟᱜᱟᱣ ᱠᱟᱛᱮ, ᱥᱤᱵᱤᱨ ᱞᱟᱜᱟᱣ ᱠᱟᱛᱮ, ᱦᱟᱲᱟᱢ ᱵᱩᱲᱦᱤ ᱠᱚᱣᱟᱜ ᱯᱮᱱᱥᱚᱱ ᱠᱟᱨᱰ ᱵᱚᱱ ᱵᱮᱱᱟᱣ ᱦᱚᱪᱚ ᱟᱠᱟᱫ᱾ ᱟᱨᱦᱚᱸ ᱱᱚᱝᱠᱟ ᱜᱮ ᱯᱟᱱᱰᱟᱞ ᱞᱟᱜᱟᱣ ᱠᱟᱛᱮ ᱟᱯᱮᱭᱟᱜ ᱟᱨᱦᱚᱸ ᱥᱚᱢᱚᱥᱭᱟ ᱠᱚ ᱨᱮᱭᱟᱜ ᱥᱚᱢᱟᱫᱷᱟᱱ ᱦᱟᱸᱜ ᱱᱤᱛ ᱞᱮ ᱩᱰᱩᱠᱟ ᱟᱨ ᱟᱯᱮᱭᱟᱜ ᱯᱚᱧᱪᱟᱭᱮᱛ ᱨᱮ, ᱟᱯᱮᱭᱟᱜ ᱚᱲᱟᱜ ᱥᱩᱨ ᱨᱮ ᱯᱟᱱᱰᱟᱞ ᱞᱟᱜᱟᱜᱼᱟ ᱟᱨ ᱥᱟᱱᱟᱢ ᱯᱚᱫᱟᱫᱷᱤᱠᱟᱨᱤ ᱚᱸᱰᱮ ᱥᱮᱱ ᱠᱟᱛᱮ ᱟᱯᱮᱭᱟᱜ ᱥᱚᱢᱚᱥᱭᱟ ᱠᱚ ᱡᱩᱛ ᱵᱟᱲᱟᱭᱟ ᱦᱟᱸᱜ᱾ ᱯᱟᱹᱦᱤᱞ ᱵᱞᱚᱠ ᱥᱮᱱ ᱦᱩᱭᱩᱜ ᱠᱟᱱ ᱛᱟᱦᱮᱸᱫ, ᱟᱭᱢᱟ ᱠᱚ ᱦᱟᱨᱠᱮᱛ ᱪᱟᱵᱟᱭᱮᱫ ᱠᱚ ᱛᱟᱦᱮᱸᱫ ᱟᱹᱛᱩ ᱫᱤᱥᱚᱢ ᱨᱮᱱ ᱦᱚᱲ ᱠᱚ, ᱞᱮᱠᱤᱱ ᱱᱤᱛ ᱥᱚᱢᱚᱭ ᱥᱚᱢᱚᱭ ᱨᱮ ᱯᱚᱫᱟᱫᱷᱤᱠᱟᱨᱤ ᱟᱯᱮᱭᱟᱜ ᱫᱩᱣᱟᱹᱨ ᱠᱚ ᱥᱮᱱᱚᱜᱼᱟ, ᱱᱚᱣᱟ ᱢᱤᱫᱴᱟᱝ ᱩᱱᱠᱩᱣᱟᱜ ᱨᱩᱴᱤᱱᱤᱝ ᱵᱮᱱᱟᱣ ᱞᱟᱹᱜᱤᱫ᱾ ᱟᱨ ᱱᱤᱛ ᱮᱠᱷᱮᱱ ᱟᱵᱚᱣᱟᱜ ᱨᱮᱸᱜᱮᱡ ᱛᱮᱛᱟᱝ ᱠᱟᱛᱷᱟ ᱨᱮᱭᱟᱜ ᱫᱚ ᱵᱟᱝ, ᱠᱷᱮᱛ ᱵᱟᱹᱫᱽ, ᱨᱟᱥᱚᱱ ᱯᱮᱱᱥᱚᱱ ᱨᱮᱭᱟᱜ ᱠᱟᱛᱷᱟ ᱫᱚ ᱵᱟᱝ, ᱱᱤᱛ ᱱᱚᱣᱟ ᱚᱲᱟᱜ ᱟᱹᱛᱩ ᱫᱤᱥᱚᱢ ᱨᱮ ᱡᱚ ᱡᱷᱟᱜᱽᱲᱟ ᱯᱟᱜᱽᱲᱟ ᱠᱚ ᱦᱩᱭᱩᱜ ᱠᱟᱱᱟ, ᱡᱚ ᱯᱩᱞᱤᱥ ᱛᱷᱟᱱᱟ ᱨᱮᱭᱟᱜ ᱠᱟᱹᱦᱱᱤ ᱠᱚ ᱦᱩᱭᱩᱜ ᱠᱟᱱᱟ, ᱚᱱᱟ ᱞᱟᱹᱜᱤᱫ ᱦᱚᱸ ᱟᱹᱛᱩ ᱫᱤᱥᱚᱢ ᱨᱮ ᱥᱟᱱᱟᱢ ᱯᱩᱞᱤᱥ ᱯᱚᱫᱟᱫᱷᱤᱠᱟᱨᱤ ᱠᱚᱧ ᱵᱷᱮᱡᱟ ᱠᱚᱣᱟ ᱟᱨ ᱟᱯᱮᱭᱟᱜ ᱟᱹᱛᱩ ᱫᱤᱥᱚᱢ ᱨᱮ ᱡᱮᱜᱮ ᱡᱷᱟᱜᱽᱲᱟ ᱯᱟᱜᱽᱲᱟ ᱦᱩᱭᱩᱜ ᱠᱟᱱᱟ, ᱚᱱᱟ ᱠᱚᱦᱚᱸ ᱵᱚᱱ ᱪᱟᱵᱟᱭᱟ᱾ ᱱᱤᱛ ᱱᱚᱰᱮ ᱟᱸᱡᱚᱢᱮᱫᱟᱹᱧ ᱠᱤ ᱱᱚᱣᱟ ᱜᱚᱰᱰᱟ ᱡᱤᱞᱟ ᱨᱮ ᱟᱵᱚᱨᱮᱱ ᱡᱟᱦᱟᱸ ᱛᱤᱱᱟᱹᱜ ᱯᱟᱦᱟᱲᱤᱭᱟ ᱜᱤᱫᱟᱹᱨ ᱠᱚ ᱢᱮᱱᱟᱜ ᱠᱚᱣᱟ, ᱟᱨ ᱩᱱᱠᱩ ᱫᱚ ᱟᱵᱚ ᱤᱝᱨᱮᱡᱤ ᱛᱮᱵᱚᱱ ᱢᱮᱛᱟ ᱠᱚᱣᱟ ᱯᱨᱤᱢᱤᱴᱤᱵᱷ ᱴᱨᱟᱭᱤᱵᱽ᱾ ᱟᱵᱚ ᱟᱹᱫᱤᱵᱟᱹᱥᱤ ᱛᱟᱞᱟ ᱨᱮᱜᱮ ᱩᱱᱠᱩ ᱫᱚ ᱟᱨᱦᱚᱸ ᱨᱮᱸᱜᱮᱡ᱾ ᱟᱹᱫᱤᱵᱟᱹᱥᱤ ᱛᱟᱞᱟ ᱨᱮᱜᱮ ᱥᱟᱱᱟᱢ ᱠᱷᱚᱱ ᱡᱟᱹᱥᱛᱤ ᱨᱮᱸᱜᱮᱡ ᱟᱹᱫᱤᱵᱟᱹᱥᱤ, ᱩᱱᱠᱩ ᱠᱚ ᱢᱮᱛᱟ ᱠᱚᱣᱟ ᱯᱟᱦᱟᱲᱤᱭᱟ, ᱟᱵᱚ ᱵᱚᱱ ᱢᱮᱛᱟ ᱠᱚᱣᱟ᱾ ᱟᱨ ᱱᱚᱣᱟ ᱫᱤᱥᱚᱢ ᱨᱮ ᱞᱮᱠᱷᱟ ᱦᱚᱸ ᱵᱟᱵᱚᱱ ᱞᱮᱠᱷᱟ ᱫᱟᱲᱮᱭᱟᱠᱚᱣᱟ ᱠᱤ ᱱᱚᱣᱟ ᱫᱤᱥᱚᱢ ᱨᱮ ᱯᱟᱦᱟᱲᱤᱭᱟ ᱥᱚᱢᱟᱡᱽ ᱨᱮᱱ ᱦᱚᱲ ᱠᱚ BDO, CO, collector, inspector, DSP, SP ᱠᱚ ᱵᱮᱱᱟᱜ ᱠᱟᱱᱟ, ᱵᱟᱯᱮ ᱧᱟᱢ ᱫᱟᱲᱮᱭᱟᱠᱚᱣᱟ᱾ ᱚᱱᱟᱛᱮ ᱱᱤᱭᱟᱹ ᱵᱟᱨ ᱡᱟᱜᱮ ᱵᱷᱮᱠᱮᱱᱥᱤ ᱩᱰᱩᱠ ᱟᱠᱟᱱᱟ BDO, CO, collector, engineer ᱠᱚ ᱞᱟᱹᱜᱤᱫ, ᱚᱱᱟᱨᱮ ᱩᱱᱠᱩ ᱠᱚ ᱪᱤᱠᱟ ᱛᱮᱠᱚ ᱥᱮᱞᱮᱫᱚᱜᱼᱟ, ᱩᱱᱠᱩ ᱯᱟᱦᱟᱲᱤᱭᱟ ᱠᱚᱲᱟ ᱠᱩᱲᱤ ᱠᱚ ᱚᱱᱟ ᱯᱚᱨᱤᱠᱪᱷᱟ ᱨᱮ ᱯᱟᱥᱚᱜ ᱞᱟᱹᱜᱤᱫ ᱱᱚᱣᱟ ᱜᱚᱰᱰᱟ ᱡᱤᱞᱟ ᱠᱷᱚᱱ 200 ᱠᱚᱲᱟ ᱠᱩᱲᱤ ᱠᱚ ᱯᱷᱨᱤ ᱛᱮ ᱩᱱᱠᱩ ᱠᱳᱪᱤᱝ ᱠᱚ ᱯᱟᱲᱦᱟᱣ ᱦᱚᱪᱚ ᱠᱚᱣᱟ, ᱛᱟᱠᱤ ᱱᱚᱣᱟ JPSC ᱨᱮ ᱯᱚᱨᱤᱠᱪᱷᱟ ᱠᱚ ᱯᱟᱥ ᱫᱟᱲᱮ, BDO, CO, collector ᱵᱮᱱᱟᱣ ᱠᱟᱛᱮ ᱱᱚᱣᱟ ᱫᱤᱥᱚᱢ ᱨᱮ ᱥᱮᱵᱟ ᱠᱚ ᱮᱢ ᱫᱟᱲᱮᱜ ᱢᱟ᱾ ᱵᱟᱠᱷᱟᱡ ᱵᱟᱹᱭ ᱵᱟᱹᱭ ᱛᱮ ᱱᱩᱠᱩ ᱦᱚᱸᱠᱚ ᱪᱟᱵᱟ ᱤᱫᱤᱜᱼᱟ᱾ ᱟᱭᱢᱟ ᱟᱹᱫᱤᱵᱟᱹᱥᱤ ᱯᱨᱤᱢᱤᱴᱤᱵᱷ ᱴᱨᱟᱭᱤᱵᱥ ᱢᱟ ᱞᱮᱠᱷᱟ ᱛᱮ ᱢᱮᱱᱟᱜ ᱠᱚᱣᱟ, 2-3 ᱦᱟᱡᱟᱨ ᱯᱩᱨᱟᱹ ᱨᱟᱡᱽ ᱨᱮ ᱵᱟᱧᱪᱟᱣ ᱢᱮᱱᱟᱜ ᱠᱚᱣᱟ, ᱜᱚᱡ ᱪᱟᱵᱟᱜ ᱟᱠᱚ᱾ ᱩᱥᱠᱮ ᱵᱟᱫ ᱵᱟᱠᱤ ᱟᱹᱫᱤᱵᱟᱹᱥᱤ ᱠᱚᱣᱟᱜ ᱱᱚᱢᱵᱚᱨ ᱦᱤᱡᱩᱜ ᱛᱟᱵᱚᱱᱟ᱾ ᱚᱱᱟᱛᱮ ᱥᱚᱢᱟᱡᱽ ᱦᱚᱸ ᱵᱟᱧᱪᱟᱜ ᱢᱟ ᱟᱨ ᱥᱚᱢᱟᱡᱽ ᱞᱟᱹᱜᱤᱫ ᱠᱟᱹᱢᱤ ᱦᱚᱸᱠᱚ ᱠᱟᱹᱢᱤ ᱫᱟᱲᱮᱭᱟᱜ ᱢᱟ᱾ ᱱᱚᱣᱟ ᱢᱟ ᱡᱤᱞᱟ ᱥᱛᱚᱨ ᱨᱮ ᱠᱟᱨᱭᱚᱠᱨᱚᱢ ᱦᱩᱭᱩᱜ ᱠᱟᱱᱟ᱾ ᱤᱧ ᱨᱟᱡᱽ ᱥᱚᱨᱠᱟᱨ ᱥᱮᱱ ᱠᱷᱚᱱ ᱱᱚᱣᱟ ᱢᱤᱫᱴᱟᱝ ᱠᱟᱹᱱᱩᱱ ᱤᱧ ᱵᱮᱱᱟᱣᱟᱫ ᱯᱮᱭᱟ᱾ ᱟᱵᱚᱨᱮᱱ ᱥᱟᱱᱟᱢ ᱜᱤᱫᱟᱹᱨ ᱠᱚ ᱡᱟᱦᱟᱸ ᱛᱤᱱᱟᱹᱜ ᱢᱮᱱᱟᱜ ᱯᱮᱭᱟ, ᱟᱹᱫᱤᱵᱟᱹᱥᱤ, ᱫᱚᱞᱤᱛ, ᱯᱤᱪᱷᱲᱟ, ᱟᱞᱯᱥᱚᱝᱠᱷᱭᱟᱠ ᱜᱤᱫᱟᱹᱨ ᱠᱚ, ᱟᱯᱮ ᱱᱚᱣᱟ JPSC ᱨᱮᱭᱟᱜ, JSSC ᱨᱮᱭᱟᱜ ᱡᱮ ᱦᱟᱡᱟᱨ ᱦᱟᱡᱟᱨ, 25-30 ᱦᱟᱡᱟᱨ ᱵᱷᱮᱠᱮᱱᱥᱤ ᱩᱰᱩᱠ ᱟᱠᱟᱱᱟ, ᱚᱱᱟ ᱞᱟᱹᱜᱤᱫ ᱛᱮᱭᱟᱨᱤ ᱞᱟᱹᱜᱤᱫ ᱟᱯᱮ ᱴᱷᱮᱱ ᱯᱚᱭᱥᱟ ᱵᱟᱹᱱᱩᱜᱼᱟ, ᱛᱚ ᱥᱚᱨᱠᱟᱨ ᱟᱯᱮ ᱥᱯᱮᱥᱟᱞ ᱠᱳᱪᱤᱝ ᱦᱚᱪᱚ ᱯᱮᱭᱟᱭ ᱟᱨ ᱚᱱᱟ ᱠᱳᱪᱤᱝ ᱨᱮᱭᱟᱜ ᱯᱚᱭᱥᱟ ᱥᱚᱨᱠᱟᱨ ᱮ ᱮᱢᱚᱜᱼᱟ᱾ ᱤᱧ ᱠᱤᱪᱷᱩ ᱫᱤᱱ ᱯᱟᱹᱦᱤᱞ ᱜᱮ ᱠᱟᱞᱭᱟᱱ ᱵᱤᱵᱷᱟᱜᱽ ᱥᱮᱱ ᱠᱷᱚᱱ 163 ᱚᱸᱰᱮ ᱦᱚᱸ ᱱᱩᱠᱩ ᱯᱟᱦᱟᱲᱤᱭᱟ ᱥᱚᱢᱟᱡᱽ ᱨᱮᱱ ᱜᱤᱫᱟᱹᱨ ᱠᱚᱞᱮ ᱥᱮᱞᱮᱫ ᱟᱠᱟᱫ ᱠᱚᱣᱟ ᱟᱨ ᱨᱟᱸᱪᱤ ᱨᱮ ᱩᱱᱠᱩ ᱠᱳᱪᱤᱝ ᱠᱚ ᱧᱟᱢ ᱮᱫᱟ᱾ ᱟᱨ ᱟᱹᱰᱤ ᱢᱚᱡᱽ ᱠᱟᱛᱷᱟᱧ ᱞᱟᱹᱭ ᱟᱯᱮ ᱠᱟᱱ, 163 ᱜᱤᱫᱟᱹᱨ ᱨᱮ 63 ᱴᱤ ᱮᱠᱷᱮᱱ ᱠᱩᱲᱤ ᱜᱤᱫᱽᱨᱟᱹ ᱢᱮᱱᱟᱜ ᱠᱚᱣᱟ᱾ ᱡᱟᱵ ᱱᱚᱣᱟ ᱭᱳᱡᱽᱱᱟ ᱨᱮ ᱩᱱᱠᱩᱣᱟᱜ ᱪᱚᱭᱚᱱ ᱦᱩᱭᱱᱟ, ᱞᱟᱜᱽᱵᱷᱟᱜᱽ 400 ᱮᱯᱞᱤᱠᱮᱥᱚᱱ ᱠᱚ ᱰᱟᱞᱟᱣ ᱞᱮᱫᱟ᱾ ᱞᱮᱠᱤᱱ 400 ᱫᱚ ᱵᱟᱝ, ᱩᱱᱠᱩ ᱫᱚ ᱥᱮᱞᱮᱫ ᱮᱱᱟ ᱠᱚ ᱢᱟᱛᱨᱚ 163 ᱜᱤᱫᱟᱹᱨ ᱠᱚ᱾ ᱚᱱᱟ ᱞᱟᱹᱜᱤᱫ ᱦᱚᱸ ᱢᱤᱫᱴᱟᱝ ᱯᱚᱨᱤᱠᱠᱷᱟ ᱮᱢ ᱦᱩᱭᱩᱜ ᱠᱟᱱᱟ᱾ ᱚᱱᱟ ᱠᱚᱢ ᱥᱮ ᱠᱚᱢ ᱯᱟᱥ ᱦᱩᱭᱩᱜ ᱛᱟᱯᱮᱭᱟ, ᱛᱚᱵᱮ ᱜᱮᱯᱮ ᱱᱚᱣᱟ ᱥᱚᱨᱠᱟᱨᱟᱜ ᱭᱳᱡᱽᱱᱟ ᱨᱮᱦᱚᱸ ᱯᱮ ᱦᱮᱡ ᱫᱟᱲᱮᱭᱟᱜᱼᱟ᱾ ᱚᱱᱟᱛᱮ ᱢᱚᱱᱮᱛᱮ ᱯᱟᱲᱦᱟᱜ ᱯᱮ, ᱥᱠᱩᱞ ᱠᱷᱚᱱ ᱢᱚᱱᱮᱛᱮ ᱯᱟᱲᱦᱟᱜ ᱯᱮ᱾ ᱱᱤᱛ ᱥᱟᱵᱤᱛᱨᱤᱵᱟᱭ ᱯᱷᱩᱞᱮ ᱥᱚᱢᱨᱤᱫᱷᱤ ᱭᱳᱡᱽᱱᱟ ᱛᱮ ᱵᱤᱥᱮᱥ ᱠᱟᱨ ᱠᱩᱲᱤ ᱜᱤᱫᱽᱨᱟᱹ ᱠᱚ ᱞᱟᱹᱜᱤᱫ ᱱᱚᱣᱟ ᱭᱳᱡᱽᱱᱟᱧ ᱪᱟᱹᱞᱩ ᱟᱠᱟᱫᱼᱟ, ᱡᱟᱦᱟᱸ 8ᱣᱟ, 9ᱣᱟ, 10ᱣᱟ, 11ᱣᱟ, 12ᱣᱟ ᱨᱮ ᱠᱩᱲᱤ ᱜᱤᱫᱽᱨᱟᱹ ᱠᱚ ᱢᱮᱱᱟᱜ ᱯᱮᱭᱟ, ᱜᱚ ᱵᱟᱵᱟ ᱤᱱᱟᱹᱜ ᱨᱮᱸᱜᱮᱡ ᱢᱮᱱᱟᱜ ᱠᱚᱣᱟ ᱠᱤ ᱟᱯᱮ 8ᱣᱟ, 9ᱣᱟ ᱠᱞᱟᱥ ᱯᱟᱲᱦᱟᱣ ᱠᱟᱛᱮ ᱜᱚ ᱵᱟᱵᱟ ᱡᱟᱶᱟᱭ ᱠᱚ ᱯᱟᱸᱡᱟ ᱠᱚ ᱮᱦᱚᱵ ᱮᱫᱟ᱾ ᱟᱫᱚ ᱚᱱᱟ ᱵᱟᱯᱞᱟ ᱵᱤᱦᱟᱹ ᱨᱮᱭᱟᱜ ᱠᱟᱹᱢᱤ ᱫᱚ ᱱᱤᱛ ᱫᱚ ᱛᱷᱚᱲᱟ ᱵᱚᱱᱫᱚ ᱦᱩᱭᱩᱜ ᱛᱟᱵᱚᱱᱟ᱾ ᱯᱟᱹᱦᱤᱞ ᱚᱞ ᱯᱟᱲᱦᱟᱣ ᱦᱩᱭᱩᱜ ᱛᱟᱵᱚᱱᱟ, ᱟᱯᱱᱟᱨ ᱡᱟᱸᱜᱟ ᱨᱮ ᱛᱤᱸᱜᱩ ᱦᱩᱭᱩᱜ ᱛᱟᱵᱚᱱᱟ, ᱛᱚᱵᱮ ᱜᱮ ᱱᱚᱣᱟ ᱠᱟᱹᱢᱤ ᱦᱩᱭᱩᱜ ᱛᱟᱵᱚᱱᱟ᱾ ᱚᱱᱟᱛᱮ ᱪᱮᱫᱟᱜ ᱱᱚᱣᱟ ᱠᱟᱹᱱᱩᱱᱤᱧ ᱵᱮᱱᱟᱣᱟᱫ ᱯᱮᱭᱟ ᱠᱤ ᱟᱯᱮ 8ᱣᱟ, 9ᱣᱟ ᱠᱞᱟᱥ ᱠᱷᱚᱱ ᱜᱮ ᱟᱯᱮ ᱯᱚᱭᱥᱟ ᱛᱮ ᱟᱞᱮ ᱞᱮ ᱜᱚᱲᱚ ᱟᱯᱮ ᱠᱟᱱᱟ᱾ ᱟᱨ ᱦᱤᱡᱩᱜ ᱥᱚᱢᱚᱭ ᱤᱧᱡᱤᱱᱤᱭᱟᱨ, ᱰᱚᱠᱴᱚᱨ, ᱯᱚᱛᱨᱚᱠᱟᱨ, ᱣᱟᱠᱤᱞ, ᱡᱟᱜᱮ ᱵᱮᱱᱟᱜ ᱥᱟᱱᱟᱭᱮᱫ ᱯᱮᱭᱟ, ᱚᱱᱟ ᱞᱟᱹᱜᱤᱫ ᱦᱚᱸ ᱥᱚᱨᱠᱟᱨ ᱴᱷᱮᱱ ᱠᱷᱚᱱ ᱟᱯᱮ ᱯᱚᱭᱥᱟ ᱯᱮ ᱧᱟᱢᱟ᱾ ᱟᱨ ᱚᱱᱟ ᱤᱧᱡᱤᱱᱤᱭᱟᱨ, ᱰᱚᱠᱴᱚᱨ ᱞᱟᱹᱜᱤᱫ ᱠᱚᱢᱯᱤᱴᱤᱥᱚᱱ ᱞᱟᱹᱜᱤᱫ ᱡᱟᱜᱮ ᱯᱮ ᱛᱮᱭᱟᱨᱤᱭᱟ, ᱚᱱᱟ ᱞᱟᱹᱜᱤᱫ ᱦᱚᱸ ᱯᱩᱨᱟᱹ ᱠᱷᱚᱨᱪᱟ ᱨᱟᱡᱽ ᱥᱚᱨᱠᱟᱨᱮ ᱮᱢᱟ ᱯᱮᱭᱟ᱾ ᱱᱚᱣᱟ ᱟᱹᱭᱤᱱ ᱠᱟᱹᱱᱩᱱᱤᱧ ᱵᱮᱱᱟᱣ ᱯᱮᱭᱟ᱾ ᱟᱵᱚ ᱱᱚᱰᱮ ᱨᱮᱱ ᱟᱹᱫᱤᱵᱟᱹᱥᱤ ᱦᱚᱲ ᱠᱚ, ᱟᱯᱮ ᱥᱮᱱ ᱠᱷᱚᱱ ᱱᱮᱦᱚᱨ, ᱠᱟᱹᱢᱤ ᱨᱮᱫᱚ ᱞᱟᱡᱟᱣ ᱟᱞᱚᱯᱮ ᱞᱟᱡᱟᱜ᱾ ᱪᱟᱸᱫᱚ ᱵᱚᱸᱜᱟ ᱵᱟᱨᱭᱟ ᱛᱤ, ᱵᱟᱨᱭᱟ ᱡᱟᱸᱜᱟ, ᱵᱟᱨᱭᱟ ᱢᱮᱫ, ᱢᱚᱪᱟ, ᱢᱩ ᱟᱨ ᱦᱚᱯᱚᱱ ᱦᱚᱯᱚᱱ ᱵᱩᱫᱽᱫᱷᱤ ᱟᱛᱮ ᱡᱚᱱᱢᱚ ᱟᱠᱟᱫ ᱵᱚᱱᱟ᱾ ᱫᱤᱥᱚᱢ ᱨᱮ ᱦᱚᱲ ᱧᱮᱞ ᱠᱚᱯᱮ, ᱚᱱᱟ ᱴᱷᱮᱞᱟ ᱨᱮ ᱜᱩᱯᱪᱩᱯ ᱟᱠᱷᱨᱤᱧ ᱟᱠᱷᱨᱤᱧ ᱠᱟᱛᱮ ᱫᱩ ᱛᱟᱞᱞᱟ ᱚᱲᱟᱜ ᱠᱚ ᱵᱮᱱᱟᱣ ᱮᱫᱟ᱾ ᱚᱱᱠᱟ ᱜᱮ ᱟᱵᱚ ᱦᱚᱸ ᱠᱩᱨᱩᱢᱩᱴᱩ ᱦᱩᱭᱩᱜ ᱛᱟᱵᱚᱱᱟ ᱟᱨ ᱤᱢᱟᱱᱫᱟᱨᱤ ᱛᱮ ᱠᱟᱹᱢᱤ ᱦᱩᱭᱩᱜ ᱛᱟᱵᱚᱱᱟ᱾ ᱟᱨ ᱱᱚᱰᱮ ᱜᱚᱜᱚ ᱦᱚᱲ ᱠᱚ ᱵᱤᱥᱮᱥ ᱠᱟᱨ ᱡᱟ ᱯᱮ ᱦᱮᱡ ᱟᱠᱟᱱᱟ, ᱱᱚᱣᱟ ᱥᱟᱱᱛᱷᱟᱞ ᱯᱟᱨᱜᱟᱱᱟ ᱫᱚ ᱵᱟᱝ, ᱯᱩᱨᱟᱹ ᱡᱷᱟᱲᱠᱷᱚᱸᱰ ᱨᱤᱧ ᱧᱮᱞ ᱞᱮᱫᱟ, ᱟᱵᱚᱨᱮᱱ ᱜᱚᱜᱚ ᱦᱚᱲ ᱠᱚ ᱦᱟᱴ ᱵᱟᱡᱟᱨ ᱠᱚᱨᱮ, ᱫᱟᱨᱮ ᱵᱩᱴᱟᱹ ᱨᱮ ᱦᱟᱺᱰᱤ ᱯᱟᱹᱣᱨᱟᱹ ᱯᱮ ᱟᱠᱷᱨᱤᱧ ᱮᱫᱟ᱾ ᱵᱚᱦᱚᱜ ᱨᱮ ᱦᱟᱺᱰᱤ ᱯᱟᱹᱣᱨᱟᱹ ᱫᱤᱯᱤᱞ ᱠᱟᱛᱮ ᱯᱮ ᱤᱫᱤᱭᱮᱫᱟ ᱟᱨ ᱦᱟᱴ ᱵᱟᱡᱟᱨ ᱨᱮᱯᱮ ᱟᱠᱷᱨᱤᱧ ᱮᱫᱟ᱾ ᱱᱚᱣᱟ ᱟᱯᱮ ᱥᱮᱱ ᱠᱷᱚᱱᱤᱧ ᱱᱮᱦᱚᱨᱚᱜ ᱠᱟᱱᱟ, ᱱᱚᱣᱟ ᱦᱟᱺᱰᱤ ᱯᱟᱹᱣᱨᱟᱹ ᱫᱚ ᱟᱞᱚ ᱟᱠᱷᱨᱤᱧᱟᱯᱮ᱾ ᱱᱚᱣᱟᱛᱮ ᱢᱟᱱ ᱥᱚᱢᱢᱟᱱ ᱫᱚ ᱵᱟᱯᱮ ᱧᱟᱢᱟ᱾ ᱛᱷᱚᱲᱟ ᱜᱟᱱ ᱯᱚᱭᱥᱟ ᱞᱟᱹᱜᱤᱫ ᱛᱮ ᱯᱩᱨᱟᱹ ᱥᱚᱢᱟᱡᱽ ᱵᱟᱹᱲᱤᱡᱚᱜ ᱠᱟᱱ ᱛᱟᱵᱚᱱᱟ᱾ ᱚᱱᱟᱛᱮ ᱦᱟᱺᱰᱤ ᱯᱟᱹᱣᱨᱟᱹ ᱨᱮᱭᱟᱜ ᱴᱩᱠᱩᱡ ᱜᱤᱰᱤ ᱯᱮ ᱟᱨ ᱥᱚᱨᱠᱟᱨᱟᱜ ᱭᱳᱡᱽᱱᱟ ᱫᱤᱯᱤᱞ ᱯᱮ᱾ ᱟᱯᱮ ᱞᱟᱹᱜᱤᱫ ᱯᱷᱩᱞᱳ ᱡᱷᱟᱱᱳ ᱟᱥᱤᱨᱵᱟᱫᱽ ᱭᱳᱡᱽᱱᱟᱧ ᱟᱹᱜᱩ ᱟᱠᱟᱫᱼᱟ᱾ ᱡᱟᱜᱮ ᱠᱟᱹᱢᱤ ᱥᱟᱱᱟᱭᱮᱫ ᱯᱮᱭᱟ, ᱚᱱᱟ ᱠᱟᱹᱢᱤ ᱯᱮ᱾ ᱛᱮᱦᱮᱧ ᱜᱮ ᱢᱤᱫᱴᱟᱝ ᱜᱚᱜᱚ ᱦᱚᱲ 50,000 ᱴᱟᱠᱟ ᱞᱮ ᱮᱢᱟ ᱟᱠᱟᱫᱮᱭᱟ ᱯᱷᱩᱞᱳ ᱡᱷᱟᱱᱳ ᱟᱥᱤᱨᱵᱟᱫᱽ ᱭᱳᱡᱽᱱᱟ ᱛᱮ᱾ ᱵᱟᱹᱭ ᱵᱟᱹᱭ ᱛᱮ ᱞᱟᱜᱽᱵᱷᱟᱜᱽ 30,000 ᱜᱚᱜᱚ ᱦᱚᱲ ᱱᱚᱣᱟ ᱨᱮᱠᱚ ᱥᱮᱞᱮᱫ ᱟᱠᱟᱱᱟ᱾ ᱟᱨ ᱧᱮᱞ ᱟᱯᱮ, ᱱᱚᱣᱟ ᱦᱟᱺᱰᱤ ᱯᱟᱹᱣᱨᱟᱹ ᱦᱟᱴ ᱵᱟᱡᱟᱨ ᱠᱷᱚᱱ ᱩᱰᱩᱠ ᱞᱮᱱᱠᱷᱟᱱ ᱱᱚᱰᱮ ᱨᱮᱱ ᱟᱵᱚᱨᱮᱱ ᱟᱹᱫᱤᱵᱟᱹᱥᱤ ᱜᱤᱫᱟᱹᱨ ᱯᱤᱫᱟᱹᱨ ᱠᱚ ᱡᱟᱦᱟᱸ ᱦᱟᱞᱮ ᱰᱟᱞᱮ ᱠᱚ ᱛᱟᱦᱮᱱ ᱠᱟᱱᱟ, ᱛᱤᱱᱟᱹᱜ ᱢᱚᱡᱽ ᱛᱮᱠᱚ ᱠᱮᱴᱮᱡᱚᱜᱼᱟ ᱦᱟᱸᱜ᱾ ᱟᱯᱮ ᱥᱟᱵᱤᱛᱨᱤᱵᱟᱭ ᱯᱷᱩᱞᱮ ᱭᱳᱡᱽᱱᱟ ᱛᱮ, ᱢᱩᱠᱷᱭᱚᱢᱚᱱᱛᱨᱤ ᱨᱳᱡᱽᱜᱟᱨ ᱥᱤᱨᱡᱚᱱ ᱭᱳᱡᱽᱱᱟ ᱨᱮ ᱦᱮᱡ ᱠᱟᱛᱮ ᱟᱹᱰᱤ ᱢᱚᱡᱽ ᱢᱚᱡᱽ ᱯᱮ ᱠᱟᱹᱢᱤ ᱫᱟᱲᱮᱭᱟᱜᱼᱟ᱾ ᱠᱟᱹᱢᱤ ᱨᱮ ᱪᱮᱫ ᱞᱟᱜᱟᱜ? ᱜᱟᱹᱭ ᱰᱟᱝᱨᱤ ᱟᱹᱥᱩᱞ ᱨᱮᱭᱟᱜ ᱠᱟᱹᱢᱤ ᱢᱮᱱᱟᱜᱼᱟ, ᱢᱮᱨᱚᱢ ᱥᱩᱠᱨᱤ ᱟᱹᱥᱩᱞ ᱠᱚᱯᱮ, ᱱᱚᱣᱟ ᱦᱚᱸ ᱢᱤᱫᱴᱟᱝ ᱠᱟᱹᱢᱤ ᱢᱮᱱᱟᱜᱼᱟ᱾ ᱥᱤᱢ ᱠᱚ, ᱜᱮᱰᱮ ᱠᱚ, ᱩᱱᱠᱩ ᱟᱹᱥᱩᱞ ᱠᱚᱯᱮ᱾ ᱯᱩᱨᱟᱹ ᱫᱤᱥᱚᱢ ᱨᱮ ᱢᱟ ᱦᱚᱲ ᱡᱤᱞ ᱦᱟᱹᱠᱩ ᱠᱚ ᱡᱚᱢ ᱮᱫᱟ᱾ ᱚᱠᱚᱭ ᱢᱮᱨᱚᱢ ᱡᱤᱞ ᱠᱚ ᱡᱚᱢ ᱮᱫᱟ, ᱚᱠᱚᱭ ᱥᱤᱢ ᱡᱤᱞ ᱠᱚ ᱡᱚᱢ ᱮᱫᱟ, ᱚᱠᱚᱭ ᱦᱟᱹᱠᱩ ᱠᱚ ᱡᱚᱢᱮᱫ ᱠᱚᱣᱟ᱾ ᱛᱚ ᱦᱟᱹᱠᱩ ᱠᱚ ᱯᱮ ᱟᱹᱥᱩᱞ ᱠᱚᱯᱮ ᱟᱨ ᱟᱹᱠᱷᱨᱤᱧ ᱠᱚᱯᱮ ᱵᱟᱡᱟᱨ ᱨᱮ᱾ ᱢᱮᱨᱚᱢ ᱠᱚ ᱟᱹᱥᱩᱞ ᱠᱚᱯᱮ, ᱢᱮᱨᱚᱢ ᱡᱤᱞ ᱟᱹᱠᱷᱨᱤᱧ ᱯᱮ ᱵᱟᱡᱟᱨ ᱨᱮ᱾ ᱥᱩᱠᱨᱤ ᱟᱹᱥᱩᱞ ᱠᱚᱯᱮ, ᱥᱩᱠᱨᱤ ᱡᱤᱞ ᱵᱟᱡᱟᱨ ᱨᱮ ᱟᱹᱠᱷᱨᱤᱧ ᱯᱮ᱾ ᱪᱮᱫ ᱱᱚᱣᱟ ᱨᱮ ᱞᱟᱡᱟᱣ? ᱮᱴᱟᱜ ᱦᱚᱲ ᱠᱚ ᱟᱹᱠᱷᱨᱤᱧ ᱮᱫᱟ ᱛᱚ, ᱟᱨ ᱚᱸᱰᱮ ᱠᱷᱚᱱ ᱜᱮ ᱦᱟᱛᱟᱣ ᱠᱟᱛᱮ ᱵᱚᱱ ᱟᱹᱜᱩᱭᱮᱫᱟ ᱟᱨ ᱯᱮ ᱡᱚᱢ ᱮᱫᱟ᱾ ᱱᱤᱛ ᱥᱚᱨᱠᱟᱨᱤ ᱟᱸᱠᱲᱟᱭ ᱢᱮᱱ ᱮᱫᱟ, ᱱᱚᱣᱟ ᱫᱤᱥᱚᱢ ᱨᱮ 40% ᱠᱷᱚᱱ ᱡᱟᱹᱥᱛᱤ ᱜᱤᱫᱟᱹᱨ ᱡᱚᱠᱷᱚᱱ ᱠᱚ ᱡᱚᱱᱢᱚᱜ ᱠᱟᱱᱟ, ᱩᱱᱠᱩ ᱠᱚᱢᱡᱳᱨ ᱜᱤᱫᱽᱨᱟᱹ ᱠᱚ ᱡᱚᱱᱢᱚᱜ ᱠᱟᱱᱟ᱾ ᱟᱨ ᱚᱱᱟᱛᱮ ᱢᱚᱡᱽ ᱛᱮ ᱩᱱᱠᱩᱣᱟᱜ ᱦᱚᱲᱢᱚ ᱵᱟᱭ ᱠᱮᱴᱮᱡᱚᱜ ᱠᱟᱱᱟ, ᱵᱩᱫᱽᱫᱷᱤ ᱵᱟᱭ ᱵᱤᱠᱟᱥᱚᱜ ᱠᱟᱱ ᱛᱟᱠᱚᱣᱟ᱾ ᱪᱮᱫ ᱞᱟᱹᱜᱤᱫ ᱵᱷᱟᱭ? ᱪᱮᱫ ᱞᱟᱹᱜᱤᱫ ᱜᱤᱫᱽᱨᱟᱹ ᱠᱚᱢᱡᱳᱨ ᱠᱚ ᱡᱚᱱᱢᱚᱜ ᱠᱟᱱ ᱛᱟᱵᱚᱱᱟ? ᱚᱱᱟ ᱞᱟᱹᱜᱤᱫ ᱠᱚᱢᱡᱳᱨ ᱠᱚ ᱡᱚᱱᱢᱚᱜ ᱠᱟᱱᱟ, ᱪᱮᱫᱟᱜ ᱠᱤ ᱟᱵᱚᱨᱮᱱ ᱠᱩᱲᱤ ᱜᱤᱫᱽᱨᱟᱹ ᱠᱚ ᱠᱚᱢᱡᱳᱨ ᱢᱮᱱᱟᱜ ᱠᱚᱣᱟ, ᱜᱚᱜᱚ ᱦᱚᱲ ᱠᱚ ᱠᱚᱢᱡᱳᱨ ᱠᱚ ᱛᱟᱦᱮᱱ ᱠᱟᱱᱟ᱾ ᱟᱨ ᱚᱱᱟ ᱨᱮᱭᱟᱜ ᱠᱟᱨᱚᱱ ᱪᱮᱫ ᱠᱟᱱᱟ? ᱡᱚᱢ ᱧᱩ ᱢᱚᱡᱽ ᱛᱮ ᱵᱟᱠᱚ ᱡᱚᱢ, ᱚᱲᱟᱜ ᱨᱮ ᱢᱮᱱᱟᱜ ᱛᱟᱵᱚᱱᱟ᱾ ᱟᱨ ᱡᱚᱢ ᱧᱩ ᱵᱟᱝ ᱛᱟᱦᱮᱱ ᱠᱷᱟᱡ ᱥᱟᱵᱷᱟᱵᱤᱠ ᱨᱩᱯ ᱛᱮ ᱦᱚᱲᱢᱚ ᱠᱚᱢᱡᱳᱨᱚᱜ ᱛᱟᱢᱟ᱾ ᱱᱚᱣᱟ ᱦᱟᱯᱲᱟᱢ ᱠᱚᱣᱟᱜ ᱱᱤᱛ ᱦᱚᱸ ᱯᱮ ᱧᱮᱞᱟ, ᱟᱭᱢᱟ ᱚᱲᱟᱜ ᱨᱮ ᱢᱮᱱᱟᱜ ᱠᱚᱣᱟ, 100 ᱵᱚᱪᱷᱚᱨ, 90 ᱵᱚᱪᱷᱚᱨ ᱢᱮᱱᱟᱜ ᱠᱚᱣᱟ ᱦᱟᱲᱟᱢ ᱠᱚ, ᱱᱤᱛ ᱦᱚᱸ ᱵᱟᱠᱚ ᱜᱚᱡ ᱟᱠᱟᱱᱟ᱾ ᱤᱧ ᱢᱟ ᱟᱭᱢᱟ ᱦᱟᱲᱟᱢ ᱵᱩᱲᱦᱤᱧ ᱧᱮᱞ ᱟᱠᱟᱫ ᱠᱚᱣᱟ ᱡᱮ 102, 3, 4, 5 ᱵᱚᱪᱷᱚᱨ ᱯᱚᱨᱮ ᱠᱚ ᱜᱚᱡ ᱟᱠᱟᱱᱟ᱾ ᱪᱮ ᱩᱱᱠᱩ ᱵᱟᱠᱚ ᱠᱚᱢᱡᱳᱨ ᱞᱮᱱᱟ? ᱩᱱᱠᱩ ᱩᱱ ᱡᱚᱠᱷᱚᱡ ᱠᱚᱢᱡᱳᱨ ᱵᱟᱠᱚ ᱡᱚᱱᱢᱚᱜ ᱠᱟᱱ ᱛᱟᱦᱮᱸᱫ? ᱱᱤᱛ ᱢᱟ ᱛᱷᱚᱲᱟ ᱦᱟᱴ ᱵᱟᱡᱟᱨ, ᱵᱤᱡᱽᱞᱤ, ᱜᱟᱹᱰᱤ ᱢᱚᱴᱚᱨ ᱦᱚᱸᱵᱚᱱ ᱜᱟᱹᱰᱤ ᱢᱚᱴᱚᱨ ᱵᱟᱲᱟᱭᱮᱱᱟ᱾ ᱢᱟᱥᱮ 100 ᱵᱚᱪᱷᱚᱨ ᱯᱟᱹᱦᱤᱞ ᱢᱮᱫ ᱡᱟᱹᱯᱤᱫ ᱠᱟᱛᱮ ᱯᱮ ᱧᱮᱞ ᱠᱷᱟᱱ, ᱩᱱ ᱡᱚᱠᱷᱚᱡ ᱱᱚᱝᱠᱟ ᱵᱤᱡᱽᱞᱤ ᱫᱚ ᱵᱟᱝ ᱪᱟᱢᱠᱟᱜ ᱠᱟᱱ ᱛᱟᱦᱮᱸᱫ, ᱵᱟᱞᱵ ᱫᱚ ᱵᱟᱝ ᱡᱩᱞᱩᱜ ᱠᱟᱱ ᱛᱟᱦᱮᱸᱫ, ᱯᱟᱝᱠᱷᱟ ᱵᱟᱝ ᱛᱟᱦᱮᱱ ᱠᱟᱱ ᱛᱟᱦᱮᱸᱫ, ᱞᱟᱞᱴᱮᱱ ᱟᱨ ᱰᱤᱵᱨᱤ ᱨᱮ ᱛᱟᱦᱮᱱ ᱦᱩᱭᱩᱜ ᱠᱟᱱ ᱛᱟᱦᱮᱸᱫ, ᱥᱟᱦᱟᱱ ᱛᱮ ᱡᱚᱢ ᱧᱩ ᱠᱚ ᱵᱮᱱᱟᱣᱮᱫ ᱛᱟᱦᱮᱸᱫ᱾ ᱞᱮᱠᱤᱱ ᱪᱤᱠᱟᱛᱮ ᱠᱮᱴᱮᱡ ᱠᱚ ᱡᱚᱱᱢᱚᱜ ᱠᱟᱱ ᱛᱟᱦᱮᱸᱫ? ᱚᱱᱟ ᱞᱟᱹᱜᱤᱫ ᱠᱚ ᱠᱮᱴᱮᱡ ᱠᱚ ᱡᱚᱱᱢᱚᱜ ᱠᱟᱱ ᱛᱟᱦᱮᱸᱫ ᱠᱤ ᱩᱱ ᱡᱚᱠᱷᱚᱡ ᱟᱵᱚᱨᱮᱱ ᱦᱟᱯᱲᱟᱢ ᱴᱷᱮᱱ, ᱩᱱᱠᱩ ᱴᱷᱮᱱ ᱜᱟᱹᱭ, ᱰᱟᱝᱨᱤ, ᱢᱮᱨᱚᱢ, ᱥᱩᱠᱨᱤ, ᱥᱟᱱᱟᱢ ᱡᱤᱱᱤᱥ ᱠᱚ ᱛᱟᱦᱮᱱ ᱠᱟᱱ ᱛᱟᱦᱮᱸᱫ᱾ ᱡᱟᱵ ᱚᱲᱟᱜ ᱫᱩᱣᱟᱨ ᱨᱮ ᱛᱚᱣᱟ, ᱡᱤᱞ, ᱦᱟᱹᱠᱩ ᱡᱚᱢ ᱨᱮᱭᱟᱜ ᱵᱮᱵᱚᱥᱛᱷᱟ ᱢᱮᱱᱟᱜ ᱠᱷᱟᱡ, ᱡᱟᱦᱟᱸᱭ ᱠᱚᱢᱡᱳᱨᱮ ᱡᱚᱱᱢᱚᱜᱼᱟ? ᱛᱤᱥ ᱦᱚᱸ ᱵᱟᱭ ᱡᱚᱱᱢᱚᱜᱼᱟ᱾ ᱞᱮᱠᱤᱱ ᱟᱵᱚ ᱵᱟᱹᱭ ᱵᱟᱹᱭ ᱛᱮ ᱟᱵᱚᱨᱮᱱ ᱦᱟᱯᱲᱟᱢ ᱠᱚᱣᱟᱜ ᱥᱟᱱᱟᱢ ᱡᱤᱱᱤᱥ ᱵᱚᱱ ᱟᱠᱷᱨᱤᱧ ᱪᱟᱵᱟ ᱠᱮᱫᱟ, ᱵᱟᱵᱚᱱ ᱡᱚᱜᱟᱣ ᱫᱚᱦᱚ ᱫᱟᱲᱮᱭᱟᱫᱟ᱾ ᱚᱱᱟ ᱞᱟᱹᱜᱤᱫ ᱤᱧ ᱱᱚᱜᱼᱚᱭ ᱱᱚᱣᱟ ᱭᱳᱡᱽᱱᱟ ᱠᱚ ᱟᱨᱦᱚᱸ ᱦᱟᱯᱲᱟᱢ ᱠᱚᱣᱟᱜ ᱡᱮ ᱵᱮᱵᱚᱥᱛᱷᱟ ᱛᱟᱦᱮᱸ ᱞᱮᱱᱟ, ᱚᱱᱟ ᱪᱤᱠᱟ ᱛᱮᱵᱚᱱ ᱠᱮᱴᱮᱡ, ᱱᱚᱣᱟ ᱫᱤᱥᱚᱢ ᱨᱮ ᱟᱵᱚ ᱦᱚᱲ ᱠᱚᱣᱟᱜ ᱵᱮᱝᱠ ᱨᱮ ᱞᱟᱠᱷ ᱞᱟᱠᱷ ᱠᱟᱨᱳᱲ ᱠᱟᱨᱳᱲ ᱴᱟᱠᱟ ᱯᱚᱭᱥᱟ ᱫᱚ ᱵᱟᱹᱱᱩᱜᱼᱟ ᱟᱨ ᱛᱤᱥ ᱦᱚᱸ ᱵᱟᱝ ᱛᱟᱦᱮᱱᱟ᱾ ᱱᱚᱣᱟ ᱠᱚᱫᱚ ᱮᱴᱟᱜ ᱥᱚᱢᱟᱡᱽ ᱨᱮᱱ ᱦᱚᱲ ᱠᱚᱣᱟᱜ ᱟᱹᱨᱤᱪᱟᱹᱞᱤ ᱠᱟᱱᱟ ᱠᱤ ᱵᱮᱝᱠ ᱨᱮ ᱠᱟᱨᱳᱲ ᱠᱟᱨᱳᱲ ᱴᱟᱠᱟ ᱫᱚᱦᱚ ᱨᱮᱭᱟᱜ᱾ ᱟᱵᱚᱣᱟᱜ ᱥᱚᱢᱯᱚᱛᱛᱤ, ᱱᱚᱣᱟ ᱠᱷᱮᱛ ᱵᱟᱹᱫᱽ, ᱜᱟᱹᱭ ᱰᱟᱝᱨᱤ, ᱢᱮᱨᱚᱢ ᱥᱩᱠᱨᱤ, ᱱᱚᱣᱟ ᱠᱟᱱ ᱜᱮᱭᱟ᱾ ᱱᱩᱠᱩ ᱠᱚᱠᱚ ᱢᱮᱛᱟ ᱠᱚᱣᱟ ᱯᱚᱥᱩᱫᱷᱚᱱ᱾ ᱚᱱᱟᱛᱮ ᱢᱩᱠᱷᱭᱚᱢᱚᱱᱛᱨᱤ ᱯᱚᱥᱩᱫᱷᱚᱱ ᱭᱳᱡᱽᱱᱟ ᱞᱮ ᱪᱟᱹᱞᱩ ᱟᱠᱟᱫᱼᱟ, ᱵᱤᱨᱥᱟ ᱦᱚᱨᱤᱛ ᱜᱨᱟᱢ ᱭᱳᱡᱽᱱᱟ ᱞᱮ ᱪᱟᱹᱞᱩ ᱟᱠᱟᱫᱼᱟ᱾ ᱱᱮᱛᱟᱨ ᱡᱟᱦᱟᱸ ᱞᱮᱠᱟ ᱫᱟᱜ ᱨᱮᱭᱟᱜ ᱟᱨ ᱢᱳᱥᱚᱢ ᱨᱮᱭᱟᱜ ᱦᱟᱞᱟᱛ ᱢᱮᱱᱟᱜᱼᱟ, ᱜᱷᱟᱱᱮ ᱫᱟᱜᱟ, ᱜᱷᱟᱱ ᱵᱟᱭ ᱫᱟᱜᱟ᱾ ᱟᱫᱚ ᱱᱚᱝᱠᱟᱱ ᱪᱟᱥᱟᱵᱟᱥᱟ ᱨᱮᱭᱟᱜ ᱵᱤᱫᱷᱤ ᱞᱮ ᱛᱮᱭᱟᱨ ᱮᱫᱟ ᱠᱤ ᱟᱜᱟᱨ ᱟᱯᱮ ᱴᱷᱮᱱ 3-4 ᱵᱤᱜᱷᱟ ᱚᱛ ᱡᱟᱭᱜᱟ ᱠᱚ ᱢᱮᱱᱟᱜᱼᱟ, ᱛᱚ 1 ᱵᱤᱜᱷᱟ ᱨᱮ ᱩᱞ ᱞᱟᱜᱟᱣ ᱯᱮ, 1 ᱵᱤᱜᱷᱟ ᱨᱮ ᱠᱟᱭᱨᱟ ᱞᱟᱜᱟᱣ ᱯᱮ, 1 ᱵᱤᱜᱷᱟ ᱨᱮ ᱮᱴᱟᱜᱟᱜ ᱟᱨᱦᱚᱸ ᱞᱤᱪᱤ ᱠᱚ ᱞᱟᱜᱟᱣ ᱯᱮ, 1 ᱵᱤᱜᱷᱟ ᱨᱮ ᱯᱟᱯᱤᱛᱟ ᱞᱟᱜᱟᱣ ᱯᱮ, 1 ᱵᱤᱜᱷᱟ ᱨᱮ ᱢᱩᱱᱜᱟᱹ ᱠᱚ ᱞᱟᱜᱟᱣ ᱯᱮ, ᱛᱟᱠᱤ ᱵᱚᱪᱷᱚᱨ ᱵᱚᱪᱷᱚᱨ ᱚᱱᱟ ᱡᱤᱱᱤᱥ ᱟᱯᱮ ᱚᱱᱟ ᱨᱮᱭᱟᱜ ᱯᱷᱟᱭᱫᱟ ᱯᱮ ᱧᱟᱢ ᱫᱟᱲᱮ᱾ ᱟᱵᱚᱣᱟᱜ ᱵᱟᱲᱜᱤ ᱨᱮ, ᱠᱷᱮᱛ ᱨᱮᱭᱟᱜ ᱯᱤᱸᱰᱟ ᱨᱮ, ᱠᱚᱨᱮ, ᱚᱱᱟ ᱢᱮᱲ ᱠᱚᱨᱮ ᱟᱭᱢᱟ ᱞᱮᱠᱟᱱ ᱫᱟᱨᱮ ᱠᱚ ᱢᱮᱱᱟᱜᱼᱟ᱾ ᱢᱩᱱᱜᱟ ᱡᱚ ᱟᱯᱮ ᱯᱮ ᱵᱟᱲᱟᱭᱟ, ᱫᱤᱞᱞᱤ ᱢᱩᱢᱵᱟᱭ ᱨᱮ ᱪᱮᱫ ᱞᱮᱠᱟ ᱠᱤᱞᱳ ᱟᱠᱷᱨᱤᱧᱚᱜ ᱠᱟᱱᱟ? 300-400 ᱴᱟᱠᱟ᱾ ᱠᱟᱱᱴᱷᱟᱲ ᱚᱸᱰᱮ 300-400 ᱴᱟᱠᱟ ᱟᱠᱷᱨᱤᱧᱚᱜ ᱠᱟᱱᱟ᱾ ᱟᱨ ᱟᱵᱚ ᱟᱹᱛᱩ ᱫᱤᱥᱚᱢ ᱨᱮ ᱠᱩᱞᱤ ᱵᱟᱵᱚᱱ ᱠᱩᱞᱤ ᱠᱚᱣᱟ ᱚᱠᱚᱭ ᱦᱚᱸ᱾ ᱛᱚ ᱱᱚᱣᱟ ᱪᱮᱫ ᱦᱩᱭᱩᱜᱼᱟ? ᱪᱮᱫ ᱞᱮᱠᱟᱛᱮ ᱤᱧ ᱯᱚᱭᱥᱟᱧ ᱟᱨᱡᱟᱣ ᱫᱟᱲᱮᱭᱟᱜᱼᱟ? ᱱᱤᱛ ᱥᱚᱨᱠᱟᱨ ᱚᱱᱟ ᱞᱟᱹᱜᱤᱫ ᱦᱚᱸ ᱢᱤᱫᱴᱟᱝ ᱭᱳᱡᱽᱱᱟᱭ ᱮᱦᱚᱵ ᱟᱠᱟᱫᱼᱟ, ᱞᱮᱠᱤᱱ ᱚᱱᱟᱨᱮ ᱥᱚᱢᱚᱭ ᱞᱟᱜᱟᱜᱼᱟ᱾ ᱢᱤᱫᱴᱟᱝ ᱟᱞᱮ ᱠᱳᱚᱯᱟᱨᱮᱴᱤᱵᱷ ᱯᱷᱮᱰᱟᱨᱮᱥᱚᱱ ᱞᱮ ᱵᱮᱱᱟᱣ ᱮᱫᱟ, ᱠᱨᱤᱥᱤ ᱣᱚᱱ ᱩᱯᱚᱡᱽ ᱨᱮᱭᱟᱜ ᱢᱤᱫᱴᱟᱝ ᱯᱷᱮᱰᱟᱨᱮᱥᱚᱱ ᱨᱮ ᱦᱚᱲ ᱞᱮ ᱥᱮᱞᱮᱫᱮᱫ ᱠᱚᱣᱟ᱾ ᱚᱱᱟ ᱠᱚᱢᱤᱴᱤ ᱨᱮ ᱟᱯᱮ ᱥᱟᱢᱤᱞᱚᱜ ᱯᱮ᱾ ᱦᱤᱡᱩᱜ ᱥᱚᱢᱚᱭ ᱵᱤᱨ ᱵᱩᱨᱩ ᱨᱮᱭᱟᱜ ᱡᱤᱱᱤᱥ ᱠᱚ ᱡᱟᱜᱮ ᱟᱯᱮ ᱥᱚᱢᱚᱭ ᱥᱚᱢᱚᱭ ᱨᱮ ᱯᱟᱸᱡᱟ ᱯᱟᱸᱡᱟ ᱠᱟᱛᱮ ᱟᱹᱜᱩ ᱠᱟᱛᱮ ᱦᱟᱴ ᱵᱟᱡᱟᱨ ᱨᱮᱯᱮ ᱟᱠᱷᱨᱤᱧ ᱮᱫᱟ, ᱟᱯᱮᱭᱟᱜ ᱠᱷᱮᱛ ᱵᱟᱹᱫᱽ ᱠᱚᱨᱮᱭᱟᱜ ᱡᱟᱜᱮ ᱟᱨᱡᱟᱣ ᱡᱤᱱᱤᱥ ᱦᱟᱴ ᱵᱟᱡᱟᱨ ᱨᱮᱯᱮ ᱟᱹᱜᱩᱭᱮᱫᱟ ᱟᱨ ᱯᱮ ᱟᱠᱷᱨᱤᱧ ᱮᱫᱟ, ᱚᱱᱟ ᱦᱚᱸ ᱦᱤᱡᱩᱜ ᱥᱚᱢᱚᱭ ᱨᱮ ᱱᱚᱣᱟ ᱠᱳᱚᱯᱟᱨᱮᱴᱤᱵᱷ ᱯᱷᱮᱰᱟᱨᱮᱥᱚᱱ ᱢᱟᱫᱽᱫᱷᱚᱢ ᱛᱮ ᱡᱟᱜᱮ ᱯᱩᱴᱠᱟᱹ ᱠᱚᱯᱮ ᱟᱹᱜᱩ ᱵᱟᱲᱟᱭᱮᱫᱟ ᱵᱤᱨ ᱵᱩᱨᱩ ᱠᱷᱚᱱ ᱟᱨ ᱯᱮ ᱟᱠᱷᱨᱤᱧ ᱮᱫᱟ, ᱚᱱᱟ ᱠᱚᱦᱚᱸ ᱥᱚᱨᱠᱟᱨ ᱦᱤᱡᱩᱜ ᱥᱚᱢᱚᱭ ᱡᱟᱦᱟᱸ ᱞᱮᱠᱟ ᱱᱤᱛ ᱦᱩᱲᱩ ᱯᱮ ᱟᱠᱷᱨᱤᱧ ᱮᱫᱟ ᱥᱚᱨᱠᱟᱨ ᱴᱷᱮᱱ, ᱚᱱᱟ ᱠᱚᱦᱚᱸ ᱥᱚᱨᱠᱟᱨ ᱦᱟᱸᱜ ᱮ ᱦᱟᱛᱟᱣᱟ᱾ ᱡᱟᱭᱜᱟ ᱡᱟᱭᱜᱟ ᱨᱮ ᱠᱳᱞᱰ ᱥᱴᱳᱨᱮᱡᱽ ᱠᱷᱩᱞᱟᱜ ᱛᱟᱵᱚᱱᱟ, ᱥᱟᱠ ᱥᱚᱵᱽᱡᱤ ᱨᱮᱭᱟᱜ ᱦᱚᱸ ᱵᱮᱯᱟᱨ ᱦᱩᱭᱩᱜᱼᱟ, ᱟᱨ ᱡᱮ ᱯᱚᱥᱩᱫᱷᱚᱱ ᱠᱷᱚᱱ ᱜᱟᱹᱭ, ᱰᱟᱝᱨᱤ, ᱢᱮᱨᱚᱢ, ᱥᱩᱠᱨᱤ ᱠᱚᱯᱮ ᱟᱹᱥᱩᱞ ᱠᱚᱣᱟ, ᱥᱤᱢ ᱠᱚᱯᱮ ᱟᱹᱥᱩᱞ ᱠᱚᱣᱟ, ᱱᱚᱣᱟ ᱨᱮᱭᱟᱜ ᱦᱚᱸ ᱢᱤᱫᱴᱟᱝ ᱵᱮᱵᱚᱥᱛᱷᱟ ᱞᱮ ᱵᱮᱱᱟᱣ ᱞᱟᱹᱜᱤᱫ᱾ ᱱᱤᱛ ᱢᱟ ᱱᱚᱰᱮ ᱰᱮᱭᱨᱤ ᱯᱷᱟᱨᱢ ᱠᱚᱞᱮ ᱠᱷᱩᱞᱟᱹᱣ ᱵᱟᱲᱟ ᱟᱠᱟᱫ ᱜᱮᱭᱟ ᱥᱟᱦᱮᱵᱽᱜᱚᱸᱡᱽ ᱨᱮ, ᱟᱨ ᱱᱚᱣᱟ ᱜᱟᱹᱭ ᱫᱚᱦᱚ ᱠᱚᱯᱮ, ᱟᱨ ᱱᱚᱣᱟ ᱜᱟᱹᱭ ᱠᱷᱚᱱ ᱡᱟ ᱛᱚᱣᱟ ᱯᱮ ᱟᱹᱠᱷᱨᱤᱧᱟ, ᱵᱟᱡᱟᱨ ᱨᱮ ᱡᱟ ᱫᱟᱢ ᱛᱟᱦᱮᱱ ᱠᱟᱱᱟ, ᱚᱱᱟ ᱢᱟᱯᱮ ᱧᱟᱢ, ᱥᱚᱨᱠᱟᱨ ᱥᱮᱱ ᱠᱷᱚᱱ ᱚᱱᱟᱨᱮ 2 ᱴᱟᱠᱟ ᱦᱚᱸ ᱟᱨᱦᱚᱸ ᱡᱩᱴᱤᱡ ᱠᱟᱛᱮ ᱯᱮ ᱧᱟᱢᱟ᱾ ᱱᱚᱣᱟ ᱢᱤᱫᱴᱟᱝ ᱠᱟᱹᱱᱩᱱ ᱞᱮ ᱵᱮᱱᱟᱣ ᱟᱠᱟᱫᱟ᱾ ᱛᱚ ᱚᱱᱟᱛᱮ ᱱᱤᱛ ᱮᱴᱟᱜ ᱫᱤᱥᱚᱢ ᱠᱷᱚᱱ ᱱᱚᱣᱟ ᱫᱤᱥᱚᱢ ᱨᱮ ᱵᱤᱞᱤ ᱦᱤᱡᱩᱜ ᱠᱟᱱᱟ ᱟᱨ ᱥᱠᱩᱞ ᱠᱚᱨᱮ ᱦᱟᱹᱴᱤᱧ ᱮᱫᱟ᱾ ᱟᱯᱮ ᱪᱮᱫ ᱞᱟᱹᱜᱤᱫ ᱵᱟᱯᱮ ᱫᱚᱦᱚᱭᱮᱫ ᱠᱚᱣᱟ ᱥᱤᱢ? ᱟᱯᱮ ᱴᱷᱮᱱ ᱠᱷᱚᱱ ᱜᱮ ᱵᱤᱞᱤ ᱦᱟᱛᱟᱣ ᱦᱩᱭᱩᱜᱼᱟ᱾ ᱥᱟᱱᱟᱢ ᱦᱚᱲ ᱢᱮᱱᱟᱜ ᱠᱚᱣᱟ, ᱞᱮᱠᱤᱱ ᱠᱟᱹᱢᱤ ᱫᱚ ᱟᱯᱱᱟᱨ ᱛᱮ ᱠᱟᱹᱢᱤ ᱦᱩᱭᱩᱜ ᱛᱟᱵᱚᱱ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱥᱟᱱᱛᱟᱲᱤ ᱛᱮ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱥᱟᱨᱱᱟ ᱠᱷᱚᱵᱚᱨ᱾ ᱥᱟᱵᱥᱠᱨᱟᱭᱤᱵ ᱞᱮᱠᱷᱟᱱ ᱠᱟᱹᱣᱰᱤ ᱫᱚ ᱵᱟᱝ ᱞᱟᱜᱟᱜᱼᱟ᱾ ᱫᱤᱥᱚᱢ ᱫᱩᱱᱤᱭᱟᱹ ᱨᱮᱭᱟᱜ ᱠᱷᱚᱵᱚᱨ ᱟᱯᱮ ᱠᱚ ᱛᱟᱞᱟᱨᱮ ᱥᱟᱨᱱᱟ ᱠᱷᱚᱵᱚᱨ᱾